चलो, ए, वहाँ बैठ के पहनो बेटा। वहाँ, वहाँ उसमें मची में बैठ के पहनो, मची में बैठ के आराम से पहनो, ᱢᱟᱹᱪᱤ ᱫᱚ ᱚᱱᱟ ᱞᱟᱹᱜᱤᱫ ᱜᱤᱧ ᱟᱹᱜᱩ ᱠᱮᱫᱟ᱾ ᱪᱚᱞᱚ, ᱚᱱᱛᱮ ᱥᱮᱫ ᱴᱷᱟᱶ ᱠᱟᱜ ᱢᱮ, ᱚᱠᱟ ᱥᱮᱫ ᱯᱨᱚᱠᱟᱥ ᱢᱮᱱᱟᱭᱟ? ᱦᱮᱞᱳ, ᱡᱚᱛᱚ ᱠᱚᱜᱮ ᱡᱚᱦᱟᱨ᱾ ᱟᱨ ᱢᱤᱫᱴᱤᱡ ᱵᱷᱤᱰᱤᱭᱳ ᱨᱮ ᱥᱟᱹᱜᱩᱱ ᱫᱟᱨᱟᱢ᱾ ᱛᱚ, ᱛᱤᱦᱤᱧ ᱫᱚ ᱚᱠᱟ ᱛᱮᱵᱚ ᱪᱟᱞᱟᱜ ᱠᱟᱱᱟ? ᱜᱚᱞᱩ ᱢᱚᱞᱩ ᱵᱟᱪᱪᱟ, ᱞᱟᱹᱭ ᱜᱚᱫ ᱛᱟᱵᱚᱱ ᱢᱮ᱾ ᱢᱮᱱ ᱞᱩᱸᱰᱩ ᱞᱩᱸᱰᱩ ᱠᱚᱭᱚᱜ ᱠᱟᱜ ᱱᱩᱭ ᱫᱚ᱾ ᱟᱨ ᱯᱩᱨᱟᱹ ᱞᱮ ᱨᱮᱰᱤ ᱛᱷᱟᱠᱟᱣ ᱠᱟᱱᱟ᱾ ᱦᱮᱸ, ᱛᱚ ᱫᱩᱢᱠᱟ ᱯᱟᱨᱠ ᱪᱟᱞᱟᱜ ᱦᱩᱭᱩᱜ ᱠᱟᱱᱟ᱾ ᱦᱟᱹᱱᱤ ᱦᱟᱱᱛᱮ ᱨᱮ ᱡᱤᱢᱤ ᱵᱟᱹᱵᱩ ᱛᱟᱦᱮᱸ ᱞᱮᱱᱟ, ᱪᱮᱫ ᱮᱢ ᱢᱮᱱ? ᱧᱮᱞ ᱦᱚᱪᱚᱭᱟᱢ ᱩᱱᱤ ᱦᱚᱸ᱾ ᱚᱱᱛᱮ ᱨᱮ ᱤᱸᱜᱩᱜ ᱠᱟᱛᱮ ᱦᱮᱡ ᱠᱟᱱᱟ᱾ ᱟᱨ ᱦᱚᱞᱟ ᱞᱮ ᱪᱟᱞᱟᱜ ᱠᱟᱱ ᱛᱟᱦᱮᱸᱱᱟ ᱫᱩᱢᱠᱟ ᱯᱟᱨᱠ, ᱛᱚ ᱦᱚᱞᱟ ᱫᱚ ᱫᱟᱜ ᱧᱟᱢ ᱠᱮᱫ ᱞᱮᱭᱟ, ᱵᱟᱞᱮ ᱥᱮᱴᱮᱨ ᱫᱟᱲᱮᱭᱟᱫᱟ ᱚᱸᱰᱮ ᱦᱟᱹᱵᱤᱡ᱾ ᱛᱚ ᱟᱨᱦᱚᱸ ᱛᱤᱦᱤᱧ ᱞᱮ ᱪᱟᱞᱟᱜ ᱠᱟᱱᱟ ᱚᱱᱟ ᱤᱭᱟᱹᱛᱮ᱾ ᱟᱨ ᱥᱤᱢᱤ ᱡᱤᱢᱤ ᱦᱚᱸ ᱛᱤᱦᱤᱧ ᱫᱚᱠᱤᱱ ᱦᱮᱡ ᱟᱠᱟᱱᱟ ᱛᱤᱦᱤᱧ, ᱚᱱᱟ ᱛᱮᱜᱮ ᱯᱟᱥᱮᱡ ᱦᱚᱞᱟ ᱫᱚ ᱵᱟᱠᱚ ᱪᱟᱞᱟᱣ ᱫᱟᱲᱮᱭᱟᱫᱟ, ᱱᱩᱠᱤᱱ ᱵᱟᱹᱠᱤᱱ ᱛᱟᱦᱮᱸ ᱠᱟᱱᱟ᱾ ᱪᱚᱞᱚ ᱛᱚ ᱛᱟᱦᱮᱸ ᱯᱮ ᱯᱩᱨᱟᱹ ᱵᱷᱤᱰᱤᱭᱳ ᱨᱮ᱾ ᱥᱟᱯᱲᱟᱣ ᱴᱷᱤᱠ ᱠᱟᱛᱮ ᱱᱚᱛᱮ ᱞᱮ ᱩᱰᱩᱠ ᱮᱱᱟ᱾ ᱟᱫᱚ ᱯᱨᱚᱠᱟᱥ ᱞᱮ ᱢᱮᱛᱟᱭ ᱠᱟᱱᱟ, "ᱪᱟᱞᱟᱜ ᱟᱢ?" ᱟᱫᱚᱭ ᱢᱮᱱᱫᱟ, "ᱦᱮᱸᱧ ᱪᱟᱞᱟᱜᱼᱟ᱾" ᱟᱫᱚ ᱩᱱᱤ ᱟᱨ ᱞᱮ ᱣᱮᱴ ᱠᱟᱱ ᱱᱤᱛᱚᱜ ᱫᱚ᱾ ᱟᱨ ᱛᱤᱦᱤᱧ ᱫᱚ ᱪᱟᱞᱟᱜ ᱜᱮᱭᱟ ᱛᱤᱦᱤᱧ ᱫᱚ᱾ ᱟᱨ ᱛᱤᱦᱤᱧ ᱫᱚ ᱜᱟᱹᱰᱤ ᱛᱮᱞᱮ ᱪᱟᱞᱟᱜᱼᱟ᱾ ᱦᱚᱞᱟ ᱢᱟ ᱴᱳᱴᱳ ᱛᱮ ᱵᱟᱹᱵᱩ ᱟᱡ ᱯᱟᱯᱟ ᱚᱯᱷᱤᱥ ᱵᱟᱭ ᱪᱟᱞᱟᱣ ᱞᱮᱱᱟ, ᱟᱫᱚ ᱛᱤᱦᱤᱧ ᱫᱚ ᱜᱟᱹᱰᱤ ᱯᱷᱨᱤ ᱜᱮᱭᱟ, ᱛᱚ ᱚᱱᱟᱛᱮ ᱞᱮ ᱪᱟᱞᱟᱜᱼᱟ ᱛᱤᱦᱤᱧ ᱫᱚ ᱜᱟᱹᱰᱤ ᱛᱮ᱾ ᱪᱤᱠᱟᱹᱭᱮᱱᱟ ᱯᱮ? ᱟᱨ ᱱᱩᱠᱩ ᱫᱚ ᱥᱠᱩᱴᱤ ᱠᱚ ᱪᱟᱞᱟᱣᱮᱫ ᱠᱟᱱᱟ ᱱᱩᱠᱩ᱾ ᱚᱠᱚᱭ ᱪᱟᱞᱟᱣ? ᱫᱤᱫᱤ ᱠᱚ ᱪᱟᱞᱟᱣ ᱮᱫᱟ᱾ ᱦᱮᱸ, ᱚᱠᱚᱭᱮᱢ ᱫᱮᱡ ᱠᱟᱜ ᱠᱚᱣᱟ? ᱵᱟᱠᱚ ᱫᱮᱡᱚᱜ ᱠᱟᱱᱟ, ᱧᱩᱨᱩ ᱞᱮᱠᱷᱟᱡ᱾ ᱵᱟᱠᱚ ᱫᱮᱡᱚᱜ ᱠᱟᱱᱟ, ᱵᱚᱛᱚᱨᱚᱜ ᱠᱟᱱᱟ, ᱱᱟᱣᱟ ᱜᱮᱭᱟ ᱰᱨᱟᱭᱵᱷᱟᱨ᱾ ᱠᱟᱹᱱᱤ ᱯᱨᱚᱠᱟᱥ ᱫᱟᱫᱟᱭ ᱨᱮᱰᱤ ᱦᱮᱡ ᱮᱱᱟ, ᱦᱟᱣᱟ ᱚᱠᱟ ᱞᱮᱠᱟᱭ ᱴᱷᱮᱞᱟᱣ ᱫᱟᱲᱮᱭᱟᱜ ᱠᱟᱱ ᱛᱟᱞᱮᱭᱟ ᱜᱟᱹᱰᱤ᱾ ᱟᱨ ᱵᱟᱹᱵᱩ ᱟᱨ ᱯᱨᱚᱠᱟᱥ ᱫᱟᱫᱟ ᱫᱚ ᱢᱮᱪᱤᱝ ᱢᱮᱪᱤᱝ ᱜᱮᱭᱟ ᱱᱚᱜᱼᱚᱭ᱾ ᱦᱮᱡ ᱱᱟᱞᱮ ᱱᱚᱜᱼᱚᱭ ᱠᱷᱟᱱ ᱡᱚᱛᱚ ᱦᱚᱲ ᱞᱮ ᱥᱟᱦᱟᱵ ᱮᱱᱟ ᱢᱤᱫᱴᱮᱡ ᱜᱟᱹᱰᱤ ᱨᱮᱜᱮ ᱨᱚᱝᱜᱚ ᱪᱚᱝᱜᱚ᱾ ᱵᱟᱝ, ᱯᱟᱸᱪ ᱦᱚᱲ ᱞᱮ ᱫᱩᱲᱩᱵ ᱮᱱᱟ ᱦᱟᱱᱮ᱾ ᱛᱚ ᱱᱤᱛᱚᱜ ᱫᱚ ᱦᱮᱱᱟᱜ ᱞᱮᱭᱟ ᱡᱷᱟᱲᱠᱷᱚᱸᱰ ᱨᱮᱭᱟᱜ ᱡᱚᱛᱚ ᱠᱷᱚᱡ ᱞᱟᱢᱵᱟ ᱵᱨᱤᱡᱽ ᱨᱮ᱾ ᱢᱚᱭᱩᱨᱟᱠᱥᱤ ᱱᱚᱫᱤ ᱨᱮᱠᱚ ᱵᱮᱱᱟᱣ ᱠᱟᱫᱟ ᱚᱱᱟ ᱵᱨᱤᱡᱽ, ᱥᱮᱞᱯᱷᱤ ᱵᱨᱤᱡᱽ ᱧᱩᱛᱩᱢ ᱛᱮ ᱯᱩᱨᱟᱹ ᱯᱷᱮᱢᱟᱥ ᱟᱠᱟᱱᱟ ᱱᱚᱰᱮ᱾ ᱛᱚ ᱚᱸᱰᱮ ᱜᱮ ᱦᱮᱱᱟᱜ ᱞᱮᱭᱟ ᱱᱚᱜᱼᱚᱭ᱾ ᱟᱨ ᱱᱩᱠᱩ ᱠᱚᱫᱚ ᱚᱠᱟᱭᱱᱟᱢ ᱡᱤᱢᱤ? ᱟᱢ ᱫᱚ ᱟᱭᱤᱥᱠᱨᱤᱢ ᱟᱞᱚᱢ ᱡᱚᱢᱟ, ᱦᱳᱭ? ᱟᱢ ᱫᱚ ᱡᱷᱟᱞ ᱢᱩᱨᱤᱪ ᱤᱧ ᱦᱟᱛᱟᱣ ᱟᱢᱟ, ᱦᱮᱸ? ᱩᱱᱤᱭᱟᱜ ᱫᱚ ᱛᱟᱵᱤᱭᱚᱛ ᱠᱷᱟᱨᱟᱯ ᱞᱮᱱᱟ, ᱴᱷᱟᱱᱰᱟ ᱥᱟᱵ ᱞᱮᱫᱮᱭᱟ, ᱚᱱᱟᱛᱮ ᱱᱩᱠᱩ ᱢᱟ ᱟᱭᱤᱥᱠᱨᱤᱢ ᱡᱚᱢ ᱥᱟᱱᱟᱭᱮᱫ ᱠᱚᱣᱟ ᱯᱩᱨᱟᱹ᱾ ᱟᱨ ᱱᱚᱜᱼᱚ ᱱᱚᱣᱟ ᱠᱚᱨᱮ ᱪᱟᱦᱟᱵ ᱵᱟᱲᱟᱭᱟᱞᱮ, ᱱᱤᱛᱚᱜ ᱫᱚ ᱢᱤᱫ ᱜᱷᱟᱹᱲᱤᱡ ᱠᱚᱭᱚᱜ ᱵᱟᱲᱟᱭᱟᱞᱮ᱾ ᱡᱚᱛᱚ ᱩᱭᱩᱝ ᱠᱚ ᱞᱟᱜᱟᱜ ᱠᱟᱱᱟ᱾ ᱵᱟᱹᱵᱩ ᱢᱟ ᱵᱟᱭ ᱠᱩᱥᱤᱜ ᱠᱟᱱ ᱛᱟᱦᱮᱸ ᱦᱤᱡᱩᱜ᱾ कैसे लग रहा है बाबू? अरे, सब लोग लाइन हो जाओ, सेल्फी लेते हैं। ᱱᱩᱠᱩ ᱠᱚ ᱩᱭᱩᱝ ᱠᱟᱫᱟ᱾ ᱱᱤᱨ ᱦᱟᱱᱛᱮ ᱠᱚᱭᱚᱜ ᱢᱮ, ᱦᱟᱱᱛᱮ᱾ मम्मी, आइसक्रीम दे। हाँ, दिलाऊंगी, दिलाऊंगी। ᱵᱟᱹᱵᱩ ᱫᱚ ᱟᱭᱤᱥᱠᱨᱤᱢ ᱡᱚᱢ ᱞᱟᱹᱜᱤᱫ ᱵᱟᱠᱷᱟᱜ ᱠᱟᱱ ᱛᱟᱞᱮᱭᱟ ᱱᱚᱜᱼᱚᱭ᱾ ᱟᱨ ᱱᱚᱜᱼᱚᱭ ᱱᱚᱛᱮ ᱠᱚ ᱠᱚᱭᱚᱜ ᱟᱠᱟᱫ ᱱᱩᱠᱩ ᱡᱚᱛᱚ ᱦᱚᱲ ᱥᱮᱞᱯᱷᱤ ᱵᱨᱤᱡᱽ᱾ ᱪᱮᱫ ᱞᱮᱠᱟ ᱜᱚ? ᱴᱷᱤᱠ ᱜᱮᱭᱟ? ᱞᱟᱢᱵᱟ ᱪᱚᱣᱲᱟ᱾ ᱟᱞᱮ ᱦᱚᱸ ᱯᱟᱹᱦᱤᱞ ᱫᱷᱟᱣ ᱜᱮᱞᱮ ᱦᱤᱡᱩᱜ ᱠᱟᱱᱟ, ᱵᱟᱞᱮ ᱦᱮᱡ ᱵᱟᱲᱟ ᱟᱠᱟᱱᱟ᱾ ᱪᱮᱫ ᱠᱟᱱᱟ? ᱪᱮᱫ ᱵᱮᱱ ᱪᱮᱠᱟ ᱞᱟᱹᱜᱤᱫ? ᱱᱩᱠᱤᱱ ᱫᱷᱤᱨᱤ ᱠᱤᱱ ᱦᱟᱞᱟᱝ ᱮᱫ ᱠᱟᱱᱟ, ᱪᱟᱯᱟᱫ ᱞᱟᱹᱜᱤᱫ ᱠᱤᱱ᱾ ᱪᱮᱫ ᱦᱚᱸ ᱵᱟᱝ ᱧᱮᱞ ᱧᱟᱢᱚᱜ ᱛᱟᱵᱚᱱᱟ ᱜᱤᱫᱽᱨᱟᱹ᱾ ᱛᱷᱚᱲᱟ ᱞᱟᱹᱴᱩ ᱢᱟᱪᱷᱟ ᱛᱟᱦᱮᱱᱟ ᱛᱚ ᱥᱮ? आपका फोन गिर जाएगा। नहीं गिरेगा। आइसक्रीम दिला। अच्छा, आइसक्रीम बहुत हल्का है। जिम्मी दो झालमुड़ी, नुकु दो आइसक्रीम। की खाए ले, खाएगा आइसक्रीम? आइसक्रीम। हाँ। ᱢᱟ, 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 ᱯᱷᱳᱴᱳ ᱠᱷᱤᱪᱩ ᱯᱮ, ᱢᱚᱱᱳᱡᱽ ᱪᱟᱪᱩ ᱛᱩᱞᱩᱡ ᱪᱚᱞᱚ᱾ ᱢᱚᱱᱳᱡᱽ ᱫᱚ ᱥᱮᱞᱯᱷᱤ ᱵᱨᱤᱡᱽ ᱨᱮ ᱥᱮᱞᱯᱷᱤ ᱦᱟᱛᱟᱣᱮᱫ ᱠᱟᱱᱟ ᱯᱩᱨᱟᱹ ᱦᱟᱹᱱᱤ᱾ ᱱᱤᱛᱚᱜ ᱫᱚ ᱟᱭᱤᱥᱠᱨᱤᱢ ᱞᱮ ᱡᱚᱢᱟ᱾ ऑरेंज वाला दीजिए। जा बोलो क्या क्या खाना है, जा। ᱢᱟ ᱨᱚᱲ ᱯᱮ᱾ किसको खाना है? चलो, तुमको बोलो। कौन बोलो? बाबू बोलो तुमको। तुमको क्या चाहिए? बोलो, बोलो। ᱱᱤᱛᱚᱜ ᱫᱚ ᱡᱚᱛᱚ ᱦᱚᱲ ᱱᱩᱠᱩ ᱟᱭᱤᱥᱠᱨᱤᱢ ᱨᱮᱭᱟᱜ ᱢᱟᱡᱟ ᱠᱚ ᱦᱟᱛᱟᱣ ᱮᱫᱟ᱾ ᱪᱮᱫ ᱞᱮᱠᱟ ᱢᱚᱱᱳᱡᱽ? ᱟᱹᱰᱤ ᱢᱚᱡᱽ, ᱮᱠᱫᱚᱢ ᱟᱨᱟᱜ ᱜᱮ, ᱟᱹᱰᱤ ᱥᱤᱵᱤᱞ᱾ ᱵᱟᱹᱵᱩᱣᱟᱜ ᱢᱟ ᱠᱷᱟᱸᱰᱚᱭᱮᱱᱟ ᱞᱟᱦᱟ ᱨᱮᱜᱮ᱾ ᱟᱨ ᱢᱚᱪᱟ ᱦᱚᱸ ᱟᱨᱟᱜᱚᱜ ᱠᱟᱱᱟ᱾ ᱥᱤᱢᱤ ᱫᱤᱫᱤ ᱫᱚ ᱡᱚᱦᱟᱨ ᱨᱮ᱾ ᱟᱨ ᱢᱚᱡᱽ ᱜᱮ ᱟᱹᱭᱠᱟᱹᱜ ᱠᱟᱱᱟ ᱱᱚᱰᱮ ᱥᱮᱞᱯᱷᱤ ᱵᱨᱤᱡᱽ᱾ ᱟᱞᱮ ᱡᱚᱛᱚ ᱦᱚᱲ ᱯᱟᱹᱦᱤᱞ ᱫᱷᱟᱣ ᱞᱮ ᱦᱤᱡᱩᱜ ᱠᱟᱱᱟ᱾ ᱴᱷᱟᱱᱰᱤ ᱴᱷᱟᱱᱰᱤ ᱦᱟᱣᱟ, ᱟᱨ ᱱᱚᱛᱮ ᱨᱮ ᱦᱟᱱᱮ ᱫᱟᱜ, ᱯᱩᱨᱟᱹ ᱢᱚᱡᱽ ᱜᱮ᱾ ᱟᱨ ᱦᱟᱱᱠᱟᱛᱮ ᱦᱟᱱᱮ ᱦᱟᱱᱠᱟᱛᱮ ᱵᱩᱨᱩ ᱠᱚ ᱢᱮᱱᱟᱜᱼᱟ, ᱛᱚ ᱢᱚᱡᱽ ᱜᱮ ᱱᱚᱰᱮᱱᱟᱜ ᱵᱷᱤᱭᱩ ᱦᱚᱸ᱾ ᱟᱨ ᱱᱚᱜᱼᱚᱭ ᱱᱚᱝᱠᱟ ᱛᱷᱚᱲᱟ ᱵᱚᱦᱩᱛ ᱱᱚᱰᱮ ᱦᱟᱱᱮ ᱡᱚᱢᱟᱜ ᱠᱚᱦᱚᱸ ᱧᱟᱢᱚᱜ ᱠᱟᱱᱟ, ᱯᱷᱩᱪᱠᱟ ᱦᱮᱱᱟᱜᱼᱟ, ᱪᱚᱠᱞᱮᱴ, ᱡᱷᱟᱞᱢᱩᱲᱤ ᱠᱚ, ᱟᱨ ᱟᱭᱤᱥᱠᱨᱤᱢ ᱧᱟᱢᱚᱜ ᱠᱟᱱᱟ᱾ ᱛᱚ ᱴᱷᱤᱠ ᱜᱮ, ᱜᱤᱫᱽᱨᱟᱹᱣᱟᱜ ᱤᱱᱡᱚᱭ ᱦᱩᱭᱩᱜᱼᱟ ᱱᱚᱰᱮ, ᱢᱚᱡᱽ ᱜᱮ ᱴᱟᱭᱤᱢ ᱯᱟᱥ ᱨᱮᱭᱟᱜ ᱦᱚᱸ᱾ ᱱᱚᱣᱟ ᱫᱚ ᱚᱠᱚᱭ ᱞᱟᱹᱜᱤᱫ? ᱚ, ᱫᱟᱫᱤ ᱦᱚᱸ ᱡᱚᱢ ᱞᱟᱹᱜᱤᱫ᱾ ᱱᱚᱛᱮ ᱡᱷᱟᱞ ᱢᱩᱲᱤ ᱧᱟᱢᱚᱜ ᱠᱟᱱᱟ, ᱦᱚᱸ ᱚᱸᱰᱮ ᱵᱮᱱᱟᱣᱮᱫ ᱠᱟᱱᱟ ᱱᱩᱭ ᱦᱚᱲ᱾ कैसे दे रहे हैं? 10 टका। हाँ, जाएंगे दुमका पार्क खाने दो दीदी लोग को। ᱟᱨ ᱵᱟᱹᱵᱩ ᱫᱚᱭ ᱟᱠᱵᱟᱠᱟᱜ ᱠᱟᱱ ᱛᱟᱞᱮᱭᱟ ᱫᱩᱢᱠᱟ ᱯᱟᱨᱠ ᱪᱟᱞᱟᱜ ᱞᱟᱹᱜᱤᱫ᱾ देखो, बोट आ रही है। वो देखो, छोटी सी बोट यहाँ पर। ᱚ᱾ ᱱᱤᱛᱚᱜ ᱫᱚ ᱱᱚᱰᱮ ᱫᱩᱲᱩᱵ ᱴᱷᱤᱠ ᱠᱟᱛᱮ ᱡᱷᱟᱞ ᱢᱩᱲᱤ ᱠᱚ ᱡᱚᱡᱚᱢ ᱠᱟᱱᱟ ᱱᱩᱠᱩ ᱠᱩᱲᱤ ᱫᱚ᱾ क्या हुआ? ᱱᱤᱛᱚᱜ ᱫᱚ ᱦᱟᱱᱟ ᱱᱟᱠᱷᱟ ᱞᱮ ᱛᱟᱦᱮᱸ ᱠᱟᱱᱟ, ᱱᱤᱛᱚᱜ ᱫᱚ ᱱᱚᱣᱟ ᱱᱟᱠᱷᱟ ᱞᱮ ᱦᱮᱡ ᱠᱟᱱᱟ ᱟᱨᱦᱚᱸ᱾ ᱪᱮᱫ ᱫᱤᱫᱤ, ᱨᱤᱞᱥ ᱮᱢ ᱵᱮᱱᱟᱣ ᱞᱟᱹᱜᱤᱫ ᱥᱮ ᱪᱮᱫ? ᱦᱮᱸ᱾ ᱱᱩᱠᱩ ᱢᱮᱛᱟ ᱠᱚ ᱠᱟᱹᱱᱟᱹᱧ, "ᱪᱚᱞᱚ ᱵᱚ ᱵᱮᱱᱟᱣ", ᱤᱧ ᱴᱷᱮᱱ ᱞᱟᱡᱟᱜ ᱠᱟᱱᱟ ᱠᱚ᱾ ᱵᱟᱝ ᱪᱟᱵᱟᱜ ᱠᱟᱱᱟ, ᱩᱱᱤ ᱥᱤᱢᱤ ᱫᱤᱫᱤ ᱵᱟᱭ ᱪᱟᱵᱟ ᱫᱟᱲᱮᱭᱟᱜ ᱠᱟᱱᱟ᱾ ᱡᱚᱛᱚ ᱦᱚᱲ ᱠᱚ ᱡᱚᱢ ᱜᱚᱲᱚᱣᱟᱭ ᱠᱟᱱᱟ᱾ ᱟᱨ ᱱᱤᱛᱚᱜ ᱫᱚ ᱱᱮ ᱠᱷᱤᱲᱠᱤ ᱠᱷᱳᱞᱳ, ᱢᱟᱱᱮ ᱪᱟᱪᱩ, ᱱᱟ ᱥᱮᱞᱯᱷᱤ ᱵᱨᱤᱡᱽ ᱨᱮ ᱢᱤᱫ ᱜᱷᱟᱹᱲᱤ ᱜᱟᱛᱮ ᱵᱟᱲᱟ ᱠᱟᱛᱮ ᱱᱩᱠᱩ ᱠᱚ ᱫᱮᱡ ᱴᱷᱤᱠ ᱠᱟᱱᱟ᱾ ᱟᱫᱚ ᱚᱠᱟ ᱵᱚ ᱪᱟᱞᱟᱜᱼᱟ? ᱚᱠᱟ ᱵᱚ ᱪᱟᱞᱟᱜᱼᱟ? ᱞᱟᱹᱭ ᱜᱚᱫ ᱢᱮ᱾ हम बोल नहीं पा रहे। ᱵᱟᱭ ᱨᱚᱲ ᱫᱟᱲᱮᱭᱟᱜ ᱠᱟᱱᱟ᱾ ᱟᱫᱚ ᱱᱟᱴᱚᱠ ᱫᱩᱢᱠᱟ ᱯᱟᱨᱠ ᱱᱤᱛᱚᱜ ᱫᱚ ᱟᱨᱦᱚᱸ ᱛᱤᱦᱤᱧ ᱫᱚ ᱯᱩᱨᱟᱹ ᱞᱮ ᱫᱟᱬᱟ ᱵᱟᱲᱟᱭᱮᱫᱟ᱾ ᱦᱚᱞᱟᱱᱚᱜ ᱚᱠᱟ ᱛᱮᱦᱚᱸ ᱵᱟᱞᱮ ᱫᱟᱬᱟ ᱞᱮᱫᱟ ᱥᱮ᱾ ᱦᱮᱸ, ᱞᱟᱦᱟᱨᱮ ᱟᱹᱞᱤᱧ ᱫᱚ ᱱᱤᱛᱚᱜ ᱫᱚ ᱫᱤᱫᱤ ᱛᱟᱹᱞᱤᱧ᱾ ᱦᱮᱸ, ᱛᱚᱵᱮ ᱛᱤᱦᱤᱧ ᱫᱚ ᱚᱱᱟ ᱛᱮᱞᱮ ᱫᱟᱬᱟ ᱵᱟᱲᱟᱭ ᱠᱟᱱᱟ, ᱦᱚᱞᱟᱱᱚᱜ ᱵᱟᱞᱮ ᱫᱟᱬᱟ ᱫᱟᱲᱮᱭᱟᱫᱟ ᱛᱮ᱾ ᱫᱟᱜ ᱠᱮᱫᱟᱭ᱾ ᱫᱟᱜ ᱠᱮᱫᱟᱭ ᱦᱚᱞᱟ ᱯᱩᱨᱟᱹ᱾ ᱚᱱᱟᱛᱮ ᱵᱟᱞᱮ ᱫᱟᱬᱟ ᱫᱟᱲᱮᱭᱟᱫᱟ᱾ ᱛᱚ ᱥᱮᱴᱮᱨ ᱟᱠᱟᱱᱟᱞᱮ ᱱᱤᱛᱚᱜ ᱫᱚ ᱫᱩᱢᱠᱟ ᱯᱟᱨᱠ᱾ ᱟᱨ ᱱᱚᱸᱰᱮ ᱞᱮ ᱵᱚᱞᱚᱜᱼᱟ ᱱᱤᱛᱚᱜ ᱫᱚ᱾ ᱛᱮᱦᱮᱧ ᱫᱚ ᱯᱩᱨᱟᱹ ᱫᱟᱬᱟᱱ ᱦᱩᱭᱩᱜ ᱠᱟᱱᱟ᱾ ᱢᱳᱥᱚᱢ ᱦᱚᱸ ᱴᱷᱤᱠ ᱜᱮᱭᱟ, ᱨᱮᱭᱟᱲ ᱨᱮᱭᱟᱲ ᱢᱚᱡᱽ ᱜᱮ ᱟᱹᱭᱠᱟᱹᱜ ᱠᱟᱱᱟ᱾ ᱴᱤᱠᱤᱴ ᱞᱚ, ᱞᱟᱭᱤᱱ ᱞᱟᱜᱟᱣ᱾ ᱛᱮᱦᱮᱧ ᱫᱚ ᱟᱹᱭᱩᱵ ᱢᱟᱪᱷᱟ ᱦᱮᱡ ᱠᱟᱱ ᱛᱮ ᱯᱩᱨᱟᱹ ᱞᱟᱭᱤᱴ ᱠᱚ ᱡᱩᱞ ᱠᱟᱜᱼᱟ ᱢᱚᱡᱽ ᱜᱮ᱾ ᱦᱮᱸ? ᱱᱚᱛᱮ ᱵᱚᱱ ᱪᱟᱞᱟᱜᱼᱟ, ᱱᱚᱛᱮ᱾ ᱞᱟᱭᱤᱴ ᱠᱚ ᱡᱩᱞ ᱧᱮᱞ ᱛᱮ ᱢᱚᱡᱟ ᱟᱹᱭᱠᱟᱹᱜᱼᱟ᱾ ᱳ, ᱱᱚᱣᱟ ᱫᱚ ᱱᱚᱜᱼᱚ ᱱᱚᱝᱠᱟ ᱢᱮᱱᱟᱜᱼᱟ᱾ ᱟᱨ ᱡᱟᱣᱜᱮ ᱦᱤᱡᱩᱜ ᱤᱧ, ᱱᱤᱭᱟᱹ ᱜᱮ ᱵᱷᱤᱰᱤᱭᱳᱧ ᱵᱮᱱᱟᱣ ᱠᱟᱱᱟ᱾ ᱪᱚᱞᱚ, ᱱᱩᱠᱩ ᱜᱤᱫᱽᱨᱟᱹ ᱠᱚ ᱯᱟᱲᱦᱟᱣᱮᱫ ᱠᱟᱱᱟ ᱱᱩᱠᱩ᱾ ᱦᱮᱸ, ᱢᱟ ᱪᱟᱞᱟᱜ ᱛᱮ ᱪᱚᱱ ᱠᱚ ᱦᱟᱸᱰᱮ ᱠᱚ ᱩᱰᱩᱠᱚᱜᱼᱟ ᱦᱟᱸᱜ᱾ उधर से, उधर से आओ, ओए। ᱟᱞᱮ ᱫᱩᱢᱠᱟ ᱴᱷᱮᱡ ᱢᱟ ᱠᱷᱟᱹᱞᱤ ᱮᱥᱮᱫ ᱜᱮ ᱛᱟᱦᱮᱱᱟ, ᱢᱤᱫ ᱫᱷᱟᱣ ᱦᱚᱸ ᱵᱟᱞᱮ ᱯᱷᱳᱴᱳ ᱞᱟᱜᱟᱣ ᱠᱟᱱᱟ᱾ ᱡᱟᱵ ᱜᱮᱞᱮ ᱦᱤᱡᱩᱜᱼᱟ, ᱦᱚᱲ ᱜᱮᱠᱚ ᱛᱟᱦᱮᱱᱟ ᱠᱷᱟᱹᱞᱤ᱾ ᱟᱨ ᱱᱩᱠᱩ ᱠᱩᱲᱤ ᱠᱚ ᱯᱷᱳᱴᱳ ᱞᱟᱹᱜᱤᱫ ᱱᱚᱸᱰᱮ᱾ और हर बार के तरह ᱜᱚᱜᱚ ᱛᱟᱠᱚᱧ ᱯᱷᱳᱴᱳ ᱠᱮᱫ ᱠᱚᱣᱟ, ᱜᱤᱫᱽᱨᱟᱹ ᱠᱚ ᱯᱷᱳᱴᱳᱭᱮᱱᱟ ᱟᱭ ᱞᱟᱵᱷ ᱫᱩᱢᱠᱟ ᱨᱮ, ᱟᱨ ᱤᱧ ᱫᱚ ᱱᱤᱭᱟᱹ ᱫᱷᱟᱣ ᱦᱚᱸ ᱵᱟᱹᱧ ᱯᱷᱳᱴᱳ ᱯᱟᱲᱟᱣ ᱞᱮᱱᱟ, ᱤᱱᱟᱹᱜ ᱛᱮᱜᱮ ᱦᱚᱲ ᱠᱚ ᱦᱮᱡ ᱯᱮᱨᱮᱡ ᱮᱱᱟ᱾ ᱚᱸᱰᱮ ᱧᱮᱞ ᱟᱹᱜᱩ ᱠᱚᱵᱮᱱ ᱫᱩ᱾ ᱜᱚᱜᱚᱧ ᱠᱩᱞ ᱠᱟᱭ ᱠᱟᱱᱟ ᱚᱸᱰᱮ ᱧᱮᱞ ᱞᱟᱹᱜᱤᱫ᱾ ᱧᱮᱞ ᱜᱮᱭᱟᱢ? ᱵᱟᱝ, ᱫᱩ ᱛᱚᱵᱮ ᱚᱱᱛᱮ ᱨᱮ ᱛᱟᱦᱮᱱ ᱢᱮ, ᱟᱫᱚ ᱵᱟᱢ ᱧᱮᱞᱟ? आओ जिम्मी, कर लिया आधा। जंप कर देना। वाओ जिम्मी, खतरों का खिलाड़ी का एक राउंड पार कर गया। ᱢᱚᱱᱳᱡᱽ ᱮ ᱩᱞᱴᱟᱹᱣ ᱠᱟᱱᱟ᱾ हिम्मत नहीं हो रहा था दौड़ने का, हिम्मत नहीं हो रहा। ᱡᱤᱢᱤ ᱫᱟᱲᱮᱭᱟᱜ ᱠᱟᱱᱟ, ᱯᱩᱨᱟᱹ ᱡᱷᱤᱞᱟᱹ ᱫᱟᱲᱮᱭᱟᱜ ᱠᱟᱱᱟ᱾ ᱥᱤᱞᱟᱭ ᱠᱟᱱᱟ ᱦᱟᱱᱛᱮ ᱨᱮ᱾ बैठो, बैठो, जाओ। जाओ, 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 जिम्मी, तुम भी। अच्छा। लाइक, शेयर एंड सब्सक्राइब कर दीजिएगा प्लीज। ᱜᱟᱹᱰᱤ ᱠᱚ ᱪᱟᱞᱟᱣ ᱛᱷᱟᱠᱟᱣ ᱠᱟᱱᱟ᱾ ᱪᱟᱞᱟᱣ ᱢᱮ ᱯᱨᱚᱠᱟᱥ᱾ ᱤᱫᱤ ᱫᱚ ᱚᱱᱟᱛᱮ ᱴᱨᱮᱰᱢᱤᱞ ᱨᱮ ᱫᱟᱹᱲᱮᱫ ᱠᱟᱱᱟ ᱱᱩᱭ᱾ ᱛᱤᱦᱤᱧ ᱢᱚᱱᱳᱡᱽ ᱯᱩᱨᱟᱹ ᱡᱳᱥ ᱨᱮ ᱢᱮᱱᱟᱭᱟ, ᱯᱩᱨᱟᱹ ᱫᱮᱡᱚᱜ ᱠᱟᱱᱟ ᱱᱤ᱾ अरे, ऊपर से चलना पड़ता है, झूल के नहीं। ᱞᱟᱭᱤᱴ ᱵᱚ ᱚᱯᱷ ᱠᱮᱫᱟ ᱫᱮᱞᱟ᱾ हो गया। ᱯᱩᱨᱟᱹ 10 ᱨᱩᱯᱤᱭᱟ ᱠᱟᱛᱮ ᱴᱤᱠᱤᱴ, ᱯᱚᱭᱥᱟ ᱣᱟᱥᱩᱞ ᱠᱮᱫᱟ ᱠᱚ ᱛᱮᱦᱮᱧ ᱫᱚ᱾ ᱩᱱᱟᱹᱜ ᱠᱚ ᱜᱟᱛᱮᱭᱮᱱᱟ, ᱩᱱᱟᱹᱜ ᱠᱚ ᱡᱷᱩᱞᱟᱹᱭᱮᱱᱟ, ᱵᱟᱵᱟ ᱨᱮ᱾ ᱯᱚᱭᱥᱟ ᱣᱟᱥᱩᱞ᱾ ᱚᱠᱟᱭᱮᱱᱟ ᱤᱭᱟᱹ ᱫᱚ? नहीं, शिवांश? खो जाओगे आप। चलो, हाँ, चलो। ᱛᱚ ᱱᱤᱛᱚᱜ ᱫᱚᱞᱮ ᱪᱟᱞᱟᱜ ᱠᱟᱱᱟ ᱚᱲᱟᱜ ᱥᱮᱫ ᱥᱮ ᱟᱨᱦᱚᱸ ᱪᱮᱫ ᱠᱚ ᱡᱚᱢ ᱦᱟᱸᱜ᱾ ᱱᱩᱠᱩ ᱛᱚ ᱛᱮᱦᱮᱧ ᱫᱚ ᱯᱩᱨᱟᱹ ᱮᱠᱫᱚᱢ ᱡᱚᱢᱠᱟᱣ ᱠᱟᱱᱟ ᱞᱮ ᱟᱭᱢᱟ ᱰᱷᱮᱨ ᱦᱚᱲ ᱛᱚ᱾ ᱵᱟᱠᱚ ᱥᱟᱯᱷᱟᱭᱮᱫᱟ᱾ ᱟᱫᱚ ᱱᱩᱭ ᱢᱟ ᱮᱱᱟᱝ ᱠᱷᱚᱱ ᱵᱷᱤᱸᱫᱟᱹᱲᱚᱜ ᱠᱟᱱ, ᱪᱤᱠᱟᱢ ᱵᱷᱤᱸᱫᱟᱹᱲᱚᱜ ᱠᱟᱱᱟ? ᱦᱮᱸ? ᱮᱢᱟ ᱫᱷᱟᱣ ᱵᱷᱤᱸᱫᱟᱹᱲ ᱮᱱᱟ᱾ अभी भीग रहा था। ᱯᱩᱨᱟᱹ ᱟᱫᱚ ᱵᱟᱠᱚ ᱥᱟᱯᱷᱟᱭᱮᱫ ᱠᱟᱱᱟ, ᱪᱮᱫᱟᱜ ᱪᱚ ᱥᱟᱠᱟᱢ ᱜᱮ ᱵᱩᱜᱤ ᱛᱮ ᱧᱩᱨᱩ ᱠᱟᱱᱟ, ᱡᱮᱨᱮᱲ ᱨᱮᱠᱚ ᱦᱮᱡ ᱮᱱᱟ᱾ थक गई। ᱦᱳᱭ, ᱱᱤᱛᱚᱜ ᱫᱚᱞᱮ ᱦᱮᱡ ᱟᱠᱟᱱᱟ ᱟᱨᱦᱚᱸ ᱪᱟᱴ ᱡᱚᱢ᱾ ᱛᱮᱦᱮᱧ ᱫᱚ ᱯᱩᱨᱟᱹ ᱠᱚ ᱡᱚᱢᱮᱫ ᱠᱟᱱᱟ ᱜᱤᱫᱽᱨᱟᱹ ᱦᱚᱸᱭ᱾ ᱳᱭ ᱦᱟᱱᱮ ᱵᱮᱱᱟᱜ ᱠᱟᱱ ᱛᱟᱠᱚᱣᱟ ᱯᱟᱯᱲᱤ ᱪᱟᱴ, ᱟᱯᱮ ᱞᱟᱦᱟ ᱜᱮᱯᱮ ᱧᱟᱢᱟ᱾ ᱦᱟᱱᱠᱤᱱ ᱫᱚᱠᱤᱱ ᱞᱟᱭᱤᱱ ᱛᱷᱟᱠᱟᱣ ᱠᱟᱱᱟ᱾ ᱦᱟᱱᱠᱤᱱ ᱠᱚᱲᱟᱴᱟᱜ ᱫᱚᱠᱤᱱ ᱡᱚᱢ ᱞᱟᱹᱜᱤᱫ ᱯᱷᱩᱪᱠᱟ᱾ मिलेगा, रुको, चाट बनाने दो। ᱪᱮᱫ ᱞᱮᱠᱟ ᱥᱤᱵᱤᱞ ᱠᱟᱱᱟ ᱥᱮ ᱵᱟᱝ? ᱤᱱᱠᱟ ᱜᱮ ᱥᱤᱵᱤᱞᱟ ᱪᱟᱴ ᱫᱚ, ᱵᱟᱝ?